ᱫᱟᱠᱟ ᱡᱚᱢ ᱧᱩᱭ ᱞᱟᱹᱜᱤᱫ᱾ ᱮᱠᱫᱚᱢ ᱯᱷᱟᱴᱟᱯᱷᱟᱴ ᱨᱚᱲ ᱯᱮ ᱥᱮ ᱡᱚᱠᱷᱚᱱ᱾ ᱟᱨ ᱤᱧ ᱫᱚ ᱩᱱᱠᱩ ᱜᱟᱛᱮ ᱠᱚᱲᱟ ᱫᱚ ᱤᱧ ᱴᱷᱮᱡ ᱡᱤᱢᱟᱹ ᱠᱟᱠᱚᱣᱟ, ᱤᱧ ᱴᱷᱮᱡ ᱡᱤᱢᱟᱹ ᱠᱟᱠᱚᱣᱟ, ᱟᱨ ᱟᱡ ᱫᱚᱭ ᱧᱩ ᱜᱤᱛᱤᱡ ᱠᱚᱣᱟ᱾ ᱞᱟᱹᱭ ᱤᱫᱤ ᱢᱮ, ᱞᱟᱹᱭ ᱤᱫᱤ ᱢᱮ, ᱞᱟᱹᱭ ᱤᱫᱤ ᱢᱮ, ᱟᱞᱚᱢ ᱠᱩᱞᱤ ᱛᱟᱭᱚᱢ ᱛᱮᱫᱚᱭ ᱢᱤᱛᱟᱹᱧᱟ, "ᱦᱮᱸ, ᱪᱟᱞᱟᱜ ᱢᱮ ᱩᱱᱠᱩ ᱴᱷᱮᱡ ᱜᱮ᱾" ᱧᱮᱞ ᱫᱟ ᱚᱱᱟ ᱵᱷᱤᱰᱤᱭᱳ ᱠᱞᱤᱯ ᱨᱮᱢ ᱵᱩᱡᱷᱟᱹᱣ ᱫᱟᱲᱮᱭᱟᱜ ᱠᱟᱱᱟ ᱪᱮᱫ ᱠᱟᱱᱟ ᱠᱟᱹᱦᱱᱤ ᱢᱮᱱᱛᱮ᱾ ᱚᱱᱟ ᱵᱷᱤᱰᱤᱭᱳ ᱠᱞᱤᱯ ᱵᱚᱱ ᱧᱮᱞ ᱫᱟ ᱢᱤᱫᱴᱮᱡ ᱵᱟᱹᱦᱩ ᱠᱩᱲᱤ ᱟᱨ ᱢᱤᱫᱴᱮᱡ ᱠᱚᱲᱟ ᱠᱚ ᱥᱟᱵ ᱠᱟᱜ ᱠᱤᱱᱟ ᱟᱨ ᱡᱚᱛᱚ ᱦᱚᱲ ᱠᱚ ᱠᱩᱞᱤᱭᱮᱫ ᱠᱤᱱᱟ ᱵᱚᱞᱮ ᱪᱮᱫ ᱜᱷᱚᱴᱱᱟ ᱠᱟᱱᱟ, ᱪᱮᱫ ᱞᱮᱠᱟᱛᱮ ᱪᱮᱫ ᱦᱩᱭᱱᱟ᱾ ᱧᱮᱞ ᱯᱮ ᱜᱟᱛᱮ ᱠᱚ, ᱱᱚᱰᱮ ᱢᱤᱫᱴᱮᱡ ᱠᱩᱲᱤ ᱠᱚᱲᱟ ᱜᱟᱛᱮ ᱠᱚᱲᱟ ᱟᱹᱜᱩ ᱠᱚᱣᱟ ᱫᱟᱠᱟ ᱡᱚᱢ ᱧᱩᱭ ᱞᱟᱹᱜᱤᱫ᱾ ᱮᱠᱫᱚᱢ ᱯᱷᱟᱴᱟᱯᱷᱟᱴ ᱨᱚᱲ ᱯᱮ ᱥᱮ ᱡᱚᱠᱷᱚᱱ᱾ ᱟᱨ ᱤᱧ ᱫᱚ ᱩᱱᱠᱩ ᱜᱟᱛᱮ ᱠᱚᱲᱟ ᱫᱚ ᱤᱧ ᱴᱷᱮᱡ ᱡᱤᱢᱟᱹ ᱠᱟᱠᱚᱣᱟ᱾ ᱨᱚᱲ ᱢᱮᱥᱮ ᱟᱢ ᱫᱚ᱾ ᱜᱟᱛᱮ ᱠᱚᱲᱟ ᱫᱚ ᱤᱧ ᱴᱷᱮᱡ ᱡᱤᱢᱟᱹ ᱠᱟᱠᱚᱣᱟ ᱟᱨ ᱟᱡ ᱫᱚᱭ ᱧᱩ ᱜᱤᱛᱤᱡ ᱠᱚᱣᱟ᱾ ᱞᱟᱹᱭ ᱤᱫᱤ ᱢᱮ, ᱞᱟᱹᱭ ᱤᱫᱤ ᱢᱮ, ᱞᱟᱹᱭ ᱤᱫᱤ ᱢᱮ, ᱟᱞᱚᱢ ᱠᱩᱞᱤ᱾ ᱛᱟᱭᱚᱢ ᱛᱮᱫᱚᱭ ᱢᱤᱛᱟᱹᱧᱟ, "ᱦᱮᱸ, ᱪᱟᱞᱟᱜ ᱢᱮ ᱩᱱᱠᱩ ᱴᱷᱮᱡ ᱜᱮ᱾" ᱟᱨ ᱚᱱᱟ ᱦᱚᱸ ᱤᱧ ᱛᱮᱧᱟᱝ ᱛᱟᱹᱠᱤᱱ ᱠᱤᱱ ᱪᱟᱞᱟᱣ ᱞᱮᱱᱟ, ᱩᱱ ᱨᱮᱦᱚᱸ ᱟᱹᱰᱤ ᱵᱟᱹᱲᱤᱡ ᱮ ᱮᱜᱮᱨ ᱫᱤᱧᱟ, ᱟᱢ ᱛᱮᱧᱟᱝ ᱮ ᱰᱟᱹᱵᱽᱨᱟᱹ ᱦᱟᱨᱟᱣ ᱟᱠᱟᱫ ᱢᱮᱭᱟ, ᱟᱢ ᱛᱮᱧᱟᱝ ᱴᱷᱮᱡ ᱜᱮ ᱪᱟᱞᱟᱜ ᱢᱮ, ᱟᱢ ᱛᱮᱧᱟᱝ ᱴᱷᱮᱡ ᱜᱮ ᱛᱟᱦᱮᱱ ᱢᱮ᱾ ᱟᱫᱚ ᱚᱱᱟ ᱫᱚ ᱪᱮᱫ ᱮᱢ ᱢᱤᱛᱟᱹᱧᱟ? ᱚᱱᱟ ᱩᱱᱟᱹᱜ ᱵᱟᱹᱲᱤᱡ ᱵᱟᱹᱲᱤᱡ ᱠᱟᱛᱷᱟᱭ ᱢᱮᱛᱟᱣᱟᱹᱧᱟ᱾ ᱤᱧ ᱛᱮᱧᱟᱝ ᱮ ᱦᱟᱨᱟ ᱞᱤᱫᱤᱧ ᱛᱮ ᱛᱚᱵᱮ ᱤᱧ ᱛᱮᱧᱟᱝ ᱴᱷᱮᱡ ᱜᱤᱧ ᱛᱟᱦᱮᱱᱟ, ᱵᱩᱡᱷᱟᱹᱜ ᱠᱟᱱᱟ᱾ ᱚᱱᱠᱟᱭ ᱢᱮᱛᱟᱣᱟᱹᱧᱟ ᱚᱱᱟᱛᱮ᱾ ᱟᱫᱚ ᱚᱱᱟ ᱟᱹᱲᱤᱥ ᱛᱮ ᱮᱱ ᱦᱤᱞᱳᱜ ᱫᱚᱠᱤᱱ ᱟᱸᱡᱚᱢ ᱞᱮᱫ ᱛᱮ ᱥᱟᱹᱨᱤ ᱜᱮ ᱟᱡ ᱜᱚᱜᱚ ᱦᱚᱸᱭ ᱢᱤᱛᱟᱹᱧ ᱠᱟᱱᱟ, "ᱚᱠᱚᱭ ᱟᱹᱜᱩ ᱟᱠᱟᱫ ᱢᱮᱭᱟ? ᱚᱠᱚᱭ ᱧᱮᱞ ᱟᱠᱟᱫ ᱢᱮᱭᱟ?" ᱵᱟᱯᱞᱟ ᱨᱮᱦᱚᱸ ᱵᱟᱝ ᱫᱚ ᱢᱤᱫᱴᱮᱡ ᱥᱟᱹᱲᱤ ᱮᱢᱟᱣᱫᱤᱧ, ᱵᱟᱝ ᱫᱚ ᱢᱤᱫᱴᱮᱡ ᱥᱟᱭᱟ ᱮᱢᱟᱣᱫᱤᱧ, ᱵᱟᱝ ᱫᱚ ᱢᱤᱫᱴᱮᱡ ᱡᱟᱹᱠᱤᱴ ᱮ ᱠᱤᱨᱤᱧ ᱟᱹᱫᱤᱧ ᱛᱟᱦᱮᱸᱫ᱾ ᱩᱞᱴᱟᱹ ᱛᱮ ᱩᱱᱤ ᱫᱚ ᱟᱹᱨᱩᱵᱚᱜ ᱡᱚᱠᱷᱚᱡ ᱤᱧ ᱥᱟᱹᱲᱤ ᱠᱚᱭᱟᱹᱧᱟ, ᱤᱧ ᱮᱢᱟᱣᱟᱭᱟ, ᱩᱱᱤ ᱫᱚ ᱟᱡᱷᱱᱟᱨᱤᱧᱮ ᱯᱟᱲᱟᱣᱱᱟ ᱥᱮ ᱦᱟᱱᱦᱟᱨᱤᱧᱮ ᱯᱟᱲᱟᱣᱱᱟ᱾ ᱨᱚᱲ ᱢᱮ, ᱨᱚᱲ ᱢᱮ, ᱨᱚᱲ ᱢᱮ, ᱨᱚᱲ ᱢᱮ᱾ ᱚᱱᱟᱛᱮ ᱠᱩᱧ ᱡᱚᱛᱚ ᱦᱚᱲ ᱛᱮᱠᱚ ᱮᱜᱮᱨᱤᱧᱟ, ᱢᱤᱛᱟᱹᱧ ᱠᱚ, "ᱪᱟᱞᱟᱜ ᱢᱮ, ᱟᱢ ᱫᱤᱫᱤ ᱰᱟᱹᱵᱽᱨᱟᱹ ᱦᱟᱨᱟᱣ ᱟᱠᱟᱫ ᱢᱮᱭᱟ, ᱟᱢ ᱛᱮᱧᱟᱝ ᱛᱟᱹᱠᱤᱱ ᱠᱤᱱ ᱰᱟᱹᱵᱽᱨᱟᱹ ᱦᱟᱨᱟᱣ ᱟᱠᱟᱫ ᱢᱮᱭᱟ, ᱵᱮᱡᱟ ᱵᱟᱹᱠᱤᱱ ᱫᱚᱦᱚ ᱫᱟᱲᱮᱭᱟᱢ ᱠᱟᱱᱟ᱾" ᱟᱫᱚ ᱩᱱᱠᱩ ᱫᱚ ᱪᱮᱫ ᱜᱟᱛᱮ ᱠᱚᱲᱟ ᱫᱚ ᱪᱮᱫ ᱦᱮᱣᱟ ᱞᱮᱱᱠᱷᱟᱡ ᱫᱚ ᱩᱱᱤ ᱫᱚ ᱵᱟᱹᱜᱤᱭᱟ? ᱦᱮᱸ, ᱦᱤᱡᱩᱜ ᱫᱚ᱾ ᱟᱡ ᱜᱮ ᱢᱟ ᱞᱟᱦᱟᱨᱮ ᱡᱤᱢᱟᱹ ᱴᱷᱤᱠ ᱠᱟᱜ ᱠᱚ, ᱚᱱᱟ ᱨᱮᱜᱮ ᱛᱚ ᱟᱡ ᱜᱮ ᱟᱹᱠᱷᱨᱤᱧ ᱴᱷᱤᱠ ᱠᱟᱫᱤᱧᱟ ᱯᱟᱥᱮᱡ ᱵᱩᱡᱷᱟᱹᱜ ᱠᱟᱱᱟ᱾ ᱟᱫᱚ ᱛᱟᱭᱚᱢ ᱛᱮᱫᱚᱭ ᱢᱤᱛᱟᱹᱧ ᱠᱟᱱᱟ, "ᱡᱟᱶᱟᱭ ᱠᱚᱜ ᱢᱮ᱾" ᱟᱫᱚ ᱤᱧ ᱚᱱᱠᱟ ᱫᱚ ᱡᱟᱶᱟᱭᱚᱜ ᱟᱹᱧ ᱦᱟᱯᱮ ᱛᱚᱵᱮ ᱫᱤᱱ ᱛᱤᱭᱳᱜ ᱠᱮᱫᱟ᱾ ᱞᱟᱹᱭ ᱢᱮ, ᱞᱟᱹᱭ ᱢᱮ᱾ ᱥᱟᱨᱟᱫᱤᱱ ᱚᱱᱟᱜᱮ ᱨᱚᱲ ᱛᱟᱨᱟ ᱢᱤᱛᱟᱹᱧᱟ, "ᱟᱢ ᱛᱮᱧᱟᱝ ᱮ ᱦᱟᱨᱟᱣ ᱟᱠᱟᱫ ᱢᱮᱭᱟ, ᱡᱚᱛᱚᱭ ᱧᱮᱞ ᱪᱟᱵᱟᱣ ᱟᱠᱟᱫ ᱛᱟᱢᱟ ᱟᱢ ᱛᱮᱧᱟᱝ᱾ ᱪᱮᱫ ᱱᱤᱭᱟᱹ ᱟᱫᱚ ᱱᱚᱣᱟ ᱫᱚᱭ ᱢᱮᱛᱟᱣᱟᱹᱧᱟ ᱤᱧ ᱫᱚ?" ᱟᱪᱪᱷᱟ, ᱚᱱᱟ ᱢᱟ ᱦᱟᱸᱰᱮᱱᱟᱜ ᱮᱢ ᱞᱟᱹᱭᱮᱫᱟ ᱵᱟᱝ? ᱚᱱᱮ ᱠᱤᱱ ᱪᱟᱞᱟᱣ ᱞᱮᱱ, ᱤᱱ ᱦᱤᱞᱳᱜ ᱮᱜᱮᱨ ᱠᱟᱜ ᱠᱤᱱᱟᱹ, ᱤᱱ ᱦᱤᱞᱳᱜ ᱢᱮᱛᱟ ᱜᱚᱫ ᱠᱟᱜ ᱠᱤᱱᱟᱹ᱾ ᱟᱨ ᱛᱚ ᱱᱚᱰᱮ, ᱟᱨ ᱛᱮᱦᱮᱧ ᱟᱹᱜᱩ ᱠᱮᱫ ᱢᱮ? ᱛᱮᱦᱮᱧ ᱟᱹᱜᱩ ᱠᱤᱫᱤᱧ ᱫᱚ ᱪᱮᱫ? ᱛᱮᱦᱮᱧ ᱫᱚ ᱦᱚᱦᱚ ᱤᱫᱤ ᱠᱮᱫᱟ ᱠᱚ, ᱟᱭᱢᱟ ᱦᱚᱲ ᱠᱚ ᱪᱟᱞᱟᱣ ᱞᱮᱱᱟ᱾ ᱟᱫᱚᱧ ᱢᱮᱱᱫᱟ, ᱢᱤᱫᱴᱮᱡ ᱫᱚᱭ ᱢᱮᱱᱫᱟ, ᱦᱟᱹᱱᱤ ᱵᱟᱵᱟ ᱫᱚᱭ ᱢᱮᱱᱫᱟ, "ᱵᱩᱞᱩᱝ ᱢᱟᱹᱨᱤᱪ ᱫᱮᱱ ᱮᱢᱟᱣ ᱞᱮᱢᱮ᱾" ᱦᱮᱸ᱾ ᱩᱱ ᱡᱚᱠᱷᱚᱱ ᱫᱚ ᱵᱟᱲᱜᱮ ᱥᱮᱫ ᱨᱤᱧ ᱛᱟᱦᱮᱸ ᱠᱟᱱᱟ᱾ ᱦᱮᱸ᱾ ᱚᱱᱠᱟ ᱢᱮᱱᱛᱮ ᱠᱚ ᱦᱚᱦᱚ ᱤᱫᱤ ᱠᱤᱫᱤᱧᱟ, ᱟᱫᱚ ᱤᱧ ᱫᱚᱧ ᱵᱟᱲᱟᱭ ᱠᱟᱱᱟ ᱱᱩᱭ ᱦᱮᱡ ᱠᱟᱱᱟ ᱢᱮᱱᱛᱮ᱾ ᱟᱫᱚ ᱛᱟᱭᱚᱢ ᱛᱮᱫᱚ ᱱᱩᱭ ᱫᱚ ᱦᱚᱴᱚᱜ ᱮ ᱞᱤᱸᱵᱟᱹᱜ ᱠᱟᱹᱫᱤᱧᱟ ᱵᱷᱤᱛᱨᱤ ᱰᱷᱟᱵᱟ ᱨᱮ᱾ ᱦᱚᱴᱚᱜ ᱮ ᱞᱤᱸᱵᱟᱹᱜ ᱠᱟᱹᱫᱤᱧᱟ, ᱟᱫᱚ ᱤᱧ ᱫᱚ ᱤᱧ ᱦᱚᱸᱧ ᱴᱷᱮᱞᱟᱣ ᱠᱮᱫᱮᱭᱟ, ᱴᱷᱮᱞᱟᱣ ᱵᱤᱜ ᱜᱚᱫ ᱠᱟᱫᱤᱧ᱾ ᱟᱫᱚ ᱩᱱᱤ ᱯᱨᱚᱫᱤᱯ ᱫᱚ ᱚᱱᱠᱟᱭ ᱫᱟ, "ᱟᱞᱚᱢ ᱚᱱᱠᱟᱭᱮᱭᱟ ᱭᱟ, ᱟᱞᱚᱢ ᱚᱱᱠᱟᱭᱮᱭᱟ᱾" ᱟᱨ ᱛᱟᱭᱚᱢ ᱛᱮᱫᱚ ᱠᱚ ᱚᱨ ᱟᱹᱜᱩᱭᱮᱫᱤᱧᱟ᱾ ᱟᱨ ᱛᱟᱭᱚᱢ ᱛᱮᱫᱚ ᱢᱤᱛᱟᱹᱧ ᱠᱟᱱᱟ, "ᱦᱮᱸ, ᱫᱮᱞᱟᱧ ᱤᱫᱤ ᱞᱟᱢ ᱜᱮ, ᱤᱫᱤᱧ ᱢᱮ, ᱫᱮᱞᱟ, ᱵᱟᱪᱚᱧ ᱢᱮᱱᱟ, ᱵᱟᱹᱧ ᱪᱟᱞᱟᱜᱼᱟ᱾" ᱛᱚ ᱱᱚᱰᱮ ᱫᱚ ᱱᱩᱭ ᱫᱚ ᱵᱟᱹᱵᱩ ᱠᱚᱲᱟ ᱫᱚ ᱟᱢ ᱜᱮᱢ ᱦᱚᱦᱚ ᱠᱟᱣ ᱛᱟᱦᱮᱱᱟ ᱥᱮ ᱟᱡ ᱛᱮ ᱦᱮᱡ ᱠᱟᱱᱟ? ᱟᱡ ᱛᱮ ᱦᱮᱡ ᱠᱟᱱᱟ, ᱤᱧ ᱜᱮ ᱦᱚᱦᱚ᱾ ᱟᱡ ᱛᱮ ᱦᱮᱡ ᱠᱟᱱᱟ? ᱦᱚᱦᱚ ᱟᱹᱜᱩ ᱠᱟᱫᱮᱭᱟ᱾ ᱥᱟᱹᱨᱤ ᱥᱟᱹᱨᱤ ᱞᱟᱹᱭ ᱢᱮ, ᱟᱹᱣᱲᱤ ᱫᱚ ᱟᱞᱚᱢ ᱞᱟᱹᱭᱟ᱾ ᱥᱟᱹᱨᱤ ᱥᱟᱹᱨᱤᱧ ᱞᱟᱹᱭᱫᱟ, ᱦᱚᱦᱚ ᱟᱹᱜᱩ ᱠᱟᱫᱮᱭᱟ᱾ ᱯᱷᱳᱱ ᱠᱟᱛᱮ? ᱵᱟᱝ ᱠᱟᱱ ᱛᱟᱞᱮᱭᱟ ᱟᱹᱠᱤᱱᱟᱜ ᱫᱚ᱾ ᱟᱨ ᱪᱮᱫ ᱠᱚ ᱠᱟᱛᱷᱟ ᱢᱮᱱᱟᱜ ᱛᱟᱢᱟ? ᱪᱮᱫ ᱠᱟᱛᱷᱟ ᱢᱮᱱᱟᱜ ᱛᱤᱧᱟᱹ? ᱢᱮᱱᱟᱜ ᱜᱮᱭᱟ᱾ ᱤᱧ ᱜᱤᱧ ᱟᱹᱜᱩ ᱠᱟᱫᱮᱭᱟ᱾ ᱪᱟᱵᱟᱭᱮᱱᱟ ᱛᱚ ᱵᱟᱝ? ᱦᱟᱱᱛᱮ ᱟᱞᱚ ᱠᱚ ᱞᱟᱹᱭᱟ ᱟᱨᱦᱚᱸ᱾ ᱤᱧ ᱟᱹᱜᱩ ᱠᱟᱫᱮ ᱨᱮᱜᱮ ᱛᱚ ᱦᱮᱡ ᱠᱟᱱᱟ᱾ ᱜᱚᱴᱟ ᱵᱟᱭ ᱦᱮᱡ ᱠᱚᱜᱼᱟ᱾ ᱦᱮᱸ᱾ ᱪᱟᱵᱟᱭᱮᱱᱟ ᱛᱚ ᱟᱢᱟᱜ ᱫᱚ? ᱦᱮᱸ, ᱮᱱᱛᱮ, ᱟᱨ ᱩᱱ ᱡᱚᱠᱷᱚᱱ ᱩᱱᱤ ᱡᱩᱵᱟᱹ ᱟᱠᱟᱫ, ᱩᱱ ᱡᱚᱠᱷᱚᱱ ᱜᱟᱛᱮ ᱠᱚᱲᱟ ᱟᱹᱜᱩ ᱠᱮᱫ ᱠᱚᱣᱟ᱾ ᱟᱫᱚ ᱪᱮᱫ? ᱟᱡ ᱫᱚ ᱧᱩ ᱜᱮ ᱪᱮᱫ ᱟᱨ ᱱᱩᱭ ᱦᱚᱸ ᱜᱟᱛᱮ ᱠᱚᱲᱟ ᱠᱟᱱ ᱜᱮᱭᱟ ᱥᱮ ᱱᱩᱭ ᱨᱮᱱ? ᱚ, ᱚᱱᱟ ᱫᱚ ᱜᱟᱛᱮ ᱠᱚᱲᱟ ᱠᱟᱱ ᱜᱮᱭᱟ᱾ ᱜᱟᱛᱮ ᱠᱚᱲᱟ ᱠᱟᱱ ᱛᱟᱭᱟ ᱥᱮ ᱟᱡ ᱵᱚᱭᱦᱟ ᱠᱟᱱᱟᱭ ᱥᱮ ᱪᱤᱞᱤ ᱛᱮᱫ ᱠᱟᱱᱟ? ᱵᱟᱢ ᱵᱟᱲᱟᱭᱟ ᱚᱱᱟ ᱫᱚ? ᱵᱟᱹᱧ ᱵᱟᱲᱟᱭᱟ᱾ ᱦᱤᱞᱤ ᱠᱚ ᱠᱚᱲᱟᱭ ᱟᱹᱜᱩᱭᱮᱫ ᱠᱚᱣᱟ, ᱡᱤᱢᱟᱹᱣ ᱠᱟᱱᱟᱭ᱾ ᱫᱟᱠᱟ ᱩᱛᱩ ᱢᱟ ᱮᱢᱟ ᱠᱚ ᱠᱟᱱ ᱚᱠᱟ ᱜᱷᱟᱹᱲᱤᱡ ᱢᱟ᱾ ᱵᱟᱢ ᱧᱮᱞ ᱴᱷᱤᱠ ᱠᱟᱱᱟ, ᱩᱱᱤ ᱫᱚ ᱚᱠᱚᱭ ᱠᱟᱱᱟᱭ, ᱦᱟᱹᱱᱤ ᱫᱚ ᱚᱠᱚᱭ ᱠᱟᱱᱟᱭ᱾ ᱚᱱᱟ ᱜᱮᱛᱚ ᱵᱟᱹᱧ ᱧᱮᱞ ᱴᱷᱤᱠ ᱠᱟᱱᱟ, ᱪᱤᱞᱤ ᱛᱚ ᱚᱱᱟ ᱜᱮ᱾ ᱥᱮᱛᱟᱜ ᱢᱟ ᱡᱚᱢ ᱜᱚᱫ ᱠᱮᱫᱟ᱾ ᱚᱱᱟ ᱛᱮᱜᱮ ᱢᱟᱱᱮ ᱥᱮᱛᱟᱜ ᱯᱟᱛᱲᱟ ᱫᱟᱠᱟ ᱜᱤᱰᱤ ᱠᱟᱜ ᱢᱮᱥᱮ᱾ ᱩᱱᱟᱹᱜ ᱥᱟᱠᱛᱟ ᱠᱟᱱᱟ ᱱᱚᱣᱟ ᱠᱚᱨᱮ ᱟᱨ ᱵᱟᱹᱱᱩᱜ ᱠᱚᱣᱟ? ᱟᱪᱪᱷᱟ, ᱴᱷᱤᱠ ᱜᱮᱭᱟ᱾ ᱢᱟ, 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 ᱱᱩᱭ, ᱱᱚᱣᱟ ᱢᱟ ᱪᱟᱵᱟ, ᱱᱩᱭ ᱮᱦᱚᱵᱟ, ᱱᱩᱭ ᱫᱚ᱾ ᱟᱪᱪᱷᱟ, ᱩᱱᱤ ᱤᱭᱟᱹ ᱠᱮᱫᱟᱭ, ᱪᱟᱵᱟ ᱠᱮᱫᱟᱭ᱾ ᱢᱟ, ᱢᱟ, ᱟᱵᱩ, ᱟᱢ ᱞᱟᱹᱭ ᱢᱮ᱾ ᱚᱠᱚᱭ ᱱᱚᱣᱟ ᱤᱭᱟᱹ ᱞᱟᱹᱜᱤᱫ? ᱦᱩᱭᱱᱟ? ᱤᱱᱟᱹ ᱨᱮᱜᱮ ᱞᱟᱜᱟᱨ ᱨᱮᱜᱮ, ᱞᱟᱜᱟᱨ ᱨᱮᱜᱮ᱾ ᱞᱟᱜᱟᱨ ᱫᱟᱜ ᱪᱤᱠᱟᱹ ᱥᱮ ᱵᱟᱱᱟᱨ ᱦᱟᱸᱜ? ᱤᱱᱟᱹ ᱞᱟᱜᱟᱨ ᱜᱮ ᱛᱟᱦᱮᱸ ᱪᱤᱠᱟᱹ? ᱦᱩᱭᱱᱟ, ᱦᱩᱭᱱᱟ, ᱤᱱᱟᱹ ᱞᱟᱜᱟᱨ ᱫᱟᱜ ᱪᱤᱠᱟᱹ᱾ ᱢᱟᱥᱮ, ᱢᱟᱥᱮ, ᱵᱟᱹᱵᱩ, ᱟᱢ ᱪᱮᱫ ᱞᱮᱠᱟ? ᱮᱠᱫᱚᱢ ᱥᱟᱪᱟᱭ ᱞᱟᱹᱭ ᱢᱮ, ᱰᱟᱺᱜᱩᱣᱟᱹ ᱜᱮ ᱥᱮᱢ ᱜᱤᱫᱽᱨᱟᱹ ᱦᱮᱱᱟᱜ ᱠᱚ ᱛᱟᱢᱟ ᱥᱮ ᱪᱤᱞᱤ ᱠᱚ ᱦᱮᱱᱟᱜ ᱠᱚᱣᱟ ᱥᱮ ᱵᱟᱹᱱᱩᱜ ᱠᱚᱣᱟ, ᱜᱚ ᱵᱟᱵᱟ ᱦᱮᱱᱟᱜ ᱠᱚᱣᱟ ᱥᱮ ᱵᱟᱹᱱᱩᱜ ᱠᱚᱣᱟ, ᱪᱷᱟᱲ ᱱᱚᱣᱟ ᱠᱚᱫᱚ᱾ ᱟᱨ ᱞᱟᱹᱭ ᱢᱮ ᱟᱫᱚ ᱱᱚᱰᱮ ᱪᱮᱫ ᱞᱮᱠᱟ? ᱥᱟᱪᱟᱭ ᱞᱟᱹᱭ ᱢᱮᱥᱮ, ᱟᱞᱮ ᱵᱟᱞᱮ ᱪᱤᱠᱟᱹᱭᱮᱫ ᱠᱟᱱᱟ᱾ ᱥᱮ ᱞᱟᱦᱟ ᱠᱷᱚᱱ ᱦᱮᱱᱟᱜ ᱵᱮᱱᱟ ᱥᱮ ᱪᱮᱫ ᱞᱮᱠᱟ ᱦᱮᱱᱟᱜ ᱵᱮᱱᱟ? ᱮᱲᱮ ᱠᱟᱜ ᱢᱮ ᱰᱟᱺᱜᱩᱣᱟᱹ ᱠᱩᱲᱤ ᱢᱮᱱᱛᱮ᱾ ᱚᱱᱟ ᱦᱩᱭᱩᱜ ᱠᱟᱱ ᱜᱮᱭᱟ, ᱮᱲᱮ ᱠᱟᱜ ᱵᱟᱢ ᱵᱩᱡᱽ ᱠᱟᱜ ᱟᱢ ᱫᱚ᱾ ᱞᱟᱹᱭ ᱢᱮ ᱥᱟᱵᱟᱥ᱾ ᱦᱮᱸ᱾ ᱟᱫᱚ ᱟᱹᱰᱤ ᱫᱤᱱ ᱠᱷᱚᱡ ᱜᱮ? ᱟᱹᱰᱤ ᱫᱤᱱ ᱠᱷᱚᱡ ᱜᱮ ᱦᱮᱱᱟᱜ ᱵᱮᱱᱟ, ᱵᱩᱡᱷᱟᱹᱜ ᱠᱟᱱᱟ᱾ ᱦᱮᱸ᱾ ᱵᱚᱞᱮ ᱱᱩᱭ ᱜᱮ ᱦᱚᱦᱚ ᱟᱠᱟᱫ ᱢᱮᱭᱟ᱾ ᱛᱤᱱᱟᱹᱜ ᱫᱤᱱ ᱠᱷᱚᱱ ᱯᱮ ᱯᱷᱳᱱ ᱡᱚᱱᱟᱜ ᱠᱟᱱᱟ? ᱦᱮᱸ᱾ ᱤᱱᱟᱹ ᱛᱚ ᱥᱚᱵ ᱵᱟᱲᱟᱭ ᱡᱟᱹᱨᱩᱲ᱾ ᱦᱮᱸ, ᱦᱮᱸ᱾ ᱢᱟ ᱞᱟᱹᱭᱟ, ᱱᱚᱜᱼᱚᱭ ᱦᱚᱞᱟ ᱢᱟᱦᱫᱮᱨ ᱠᱷᱚᱱ, ᱦᱚᱞᱟ ᱢᱟᱦᱫᱮᱨ ᱛᱤᱥ ᱠᱷᱚᱱ? ᱦᱮᱸ, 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 ᱪᱮᱫ ᱤᱭᱟᱹ ᱪᱮᱫ ᱯᱷᱳᱱ ᱞᱮᱫᱟ? ᱞᱟᱹᱭ ᱢᱮ ᱥᱟᱪᱟᱭ᱾ ᱥᱟᱪᱟᱭ ᱞᱟᱹᱭ ᱢᱮ, ᱪᱮᱫ ᱦᱩᱭᱱᱟ ᱢᱤᱫ ᱢᱟᱦᱱᱟᱹ ᱜᱟᱱ? ᱵᱟᱝᱞᱟ ᱯᱮ ᱪᱟᱞᱟᱣ ᱞᱮᱱᱟ ᱥᱟᱹᱨᱤ ᱜᱮ ᱛᱚᱵᱮ ᱢᱤᱫ ᱜᱮ? ᱴᱷᱤᱠ, ᱟᱵᱮᱱ ᱫᱚᱵᱮᱱ ᱠᱩᱥᱤ ᱨᱟᱹᱡᱤ ᱜᱮᱭᱟ᱾ ᱯᱷᱳᱱ ᱡᱚᱱᱟᱜ ᱠᱟᱱ ᱵᱮᱱ᱾ ᱠᱩᱲᱤᱭ ᱞᱟᱹᱭᱫᱟ, ᱵᱚᱞᱮ, ᱱᱩᱞᱤᱧ ᱫᱚ ᱤᱧᱨᱮᱱ ᱡᱟᱶᱟᱭ ᱜᱮ ᱦᱟᱺᱰᱤ ᱫᱟᱠᱟ ᱡᱚᱢ ᱢᱮᱱᱛᱮ ᱟᱹᱜᱩ ᱠᱚᱣᱟ ᱜᱟᱛᱮ ᱠᱚᱲᱟ ᱟᱨ ᱤᱧ ᱴᱷᱮᱡ ᱜᱤᱛᱤᱡ ᱠᱟᱠᱚᱣᱟ᱾ ᱧᱮᱞ ᱢᱮ ᱜᱟᱛᱮ ᱠᱚ, ᱡᱮ ᱟᱨ ᱟᱡ ᱫᱚ ᱦᱟᱺᱰᱤ ᱧᱩ ᱠᱟᱛᱮ ᱜᱤᱛᱤᱡ ᱠᱚᱜᱼᱟ᱾ ᱢᱮᱱ ᱵᱟᱫ ᱫᱚ ᱜᱟᱛᱮ ᱠᱚ, ᱟᱵᱚᱣᱟᱜ ᱢᱤᱫᱴᱮᱡ ᱯᱷᱟᱨᱥᱴ ᱨᱮ ᱢᱤᱫᱴᱮᱡ ᱜᱟᱹᱞᱛᱤ ᱧᱮᱞ ᱫᱚ ᱠᱚᱲᱟ ᱠᱚᱣᱟᱜ, ᱦᱟᱺᱰᱤ ᱠᱟᱡᱟᱠ ᱵᱚᱱ ᱧᱩᱭᱮᱫᱟ᱾ ᱡᱮ ᱟᱵᱚᱣᱟᱜ ᱢᱤᱫᱴᱮᱡ ᱩᱢᱮᱨ ᱛᱟᱦᱮᱱᱟ, ᱡᱚᱠᱷᱚᱱ ᱩᱱ ᱥᱚᱢᱚᱭ ᱦᱟᱺᱰᱤ ᱠᱟᱡᱟᱠ ᱵᱚᱱ ᱧᱩᱭᱮᱫᱟ, ᱵᱚᱞᱮ ᱦᱟᱺᱰᱤ ᱨᱮᱜᱮ ᱡᱟᱦᱟᱸ ᱨᱮᱵᱚᱱ ᱡᱚᱵᱮ ᱠᱚᱜ ᱠᱟᱱᱟ᱾ ᱛᱚ ᱩᱱ ᱡᱚᱠᱷᱚᱱ ᱟᱵᱚᱨᱮᱱ ᱵᱟᱹᱦᱩ ᱠᱩᱲᱤ ᱠᱚᱫᱚ ᱪᱮᱫ ᱠᱚ ᱡᱚᱛᱚ ᱵᱟᱲᱟᱭ ᱜᱮᱭᱟᱵᱚᱱ ᱟᱵᱚᱣᱟᱜ ᱪᱮᱫ ᱠᱟᱱᱟ, ᱮᱱᱛᱮ ᱚᱱᱟ ᱠᱚ ᱵᱟᱠᱷᱨᱟ ᱫᱚ ᱢᱤᱫᱴᱮᱡ ᱩᱢᱮᱨ ᱛᱟᱦᱮᱱ ᱠᱟᱱᱟ ᱜᱟᱛᱮ ᱠᱚ᱾ ᱟᱢ ᱦᱚᱸ ᱧᱩ ᱵᱩᱞ ᱠᱚᱜ ᱛᱮᱢ ᱞᱟᱸᱜᱟ ᱠᱚᱜ ᱛᱮ ᱴᱷᱤᱠ ᱜᱮᱭᱟ, ᱟᱨ ᱩᱱᱤ ᱫᱚ ᱢᱚᱡᱽ ᱦᱚᱲᱢᱚ ᱛᱟᱦᱮᱱ ᱛᱟᱭᱟ, ᱟᱨ ᱵᱟᱲᱟᱭ ᱜᱮᱭᱟᱵᱚᱱ ᱚᱱᱟᱨᱮ ᱛᱷᱚᱲᱟ ᱜᱟᱱ ᱡᱟᱹᱨᱩᱲ ᱜᱮᱭᱟ᱾ ᱟᱨ ᱚᱱᱠᱟᱱ ᱥᱚᱢᱚᱭ ᱨᱮ ᱟᱵᱚ ᱚᱱᱟ ᱜᱚᱞᱚᱛ ᱵᱚᱱ ᱠᱟᱹᱢᱤᱭᱟ, ᱛᱚ ᱩᱱ ᱡᱚᱠᱷᱚᱱ ᱟᱨᱦᱚᱸ ᱢᱤᱫᱴᱮᱡ ᱵᱟᱵᱟ ᱦᱚᱲᱮᱢ ᱡᱤᱢᱟᱹᱣᱟᱭᱟ, ᱛᱚ ᱜᱚᱜᱚ ᱦᱚᱲ ᱫᱚ ᱜᱚᱞᱚᱛ ᱮ ᱠᱟᱹᱢᱤ ᱜᱮᱭᱟ᱾ ᱟᱢ ᱜᱮ ᱵᱟᱹᱲᱤᱡ ᱨᱟᱥᱛᱟᱢ ᱩᱫᱩᱜ ᱟᱭ ᱠᱟᱱᱟ, ᱩᱱ ᱡᱚᱠᱷᱚᱱ ᱪᱮᱫ ᱵᱟᱢ ᱨᱳᱠ ᱴᱳᱠ ᱫᱟ? ᱮᱱᱛᱮ ᱟᱢ ᱧᱩ ᱠᱟᱱᱟ, ᱵᱟᱢ ᱫᱷᱮᱭᱟᱱᱟᱜ ᱠᱟᱱᱟ, ᱟᱨ ᱢᱤᱫᱴᱮᱡ ᱦᱟᱺᱰᱤ ᱮᱢᱟᱢ ᱠᱟᱱᱟ, ᱪᱟᱠᱷᱱᱟᱭ ᱮᱢᱟᱢ ᱠᱟᱱᱟ ᱟᱢᱨᱮᱱ ᱜᱟᱛᱮ ᱠᱚᱲᱟ, ᱟᱨ ᱚᱱᱟᱛᱮᱢ ᱟᱹᱠᱷᱨᱤᱧ ᱠᱟᱱᱟ ᱟᱢᱨᱮᱱ ᱜᱚᱜᱚ ᱦᱚᱲ᱾ ᱴᱷᱤᱠ ᱜᱮᱭᱟ, ᱛᱚ ᱱᱚᱣᱟ ᱨᱮ ᱟᱹᱰᱤ ᱜᱟᱹᱞᱛᱤ ᱢᱮᱛᱟᱣᱟᱜ ᱠᱟᱱᱟ, ᱢᱮᱱᱠᱷᱟᱱ ᱱᱚᱣᱟ ᱠᱚᱲᱟ ᱠᱚ ᱛᱷᱚᱲᱟ ᱵᱚᱱ ᱥᱩᱫᱷᱟᱹᱨᱚᱜᱼᱟ, ᱱᱚᱝᱠᱟ ᱵᱟᱵᱚᱱ ᱠᱟᱹᱢᱤ ᱢᱟ᱾ ᱮᱱᱛᱮ ᱟᱵᱚᱨᱮᱱ ᱵᱟᱹᱦᱩ ᱠᱚᱫᱚ ᱵᱚ ᱞᱟᱹᱥᱢᱤ ᱠᱟᱱᱟ, ᱟᱨ ᱠᱩᱲᱤ ᱠᱚᱦᱚᱸ ᱱᱚᱝᱠᱟ ᱟᱞᱚᱯᱮ ᱠᱟᱹᱢᱤᱭᱟ᱾ ᱯᱷᱟᱨᱥᱴ ᱟᱨᱦᱚᱸ ᱠᱩᱲᱤᱭᱟᱜ ᱜᱟᱹᱞᱛᱤ ᱧᱮᱞ ᱫᱟ ᱜᱟᱛᱮ ᱠᱚ, ᱡᱩᱫᱤ ᱠᱩᱲᱤ ᱟᱢ ᱠᱚᱲᱟ ᱟᱢᱨᱮᱱ ᱵᱟᱵᱟ ᱦᱚᱲᱮ ᱮᱢᱟᱢ ᱠᱟᱱᱟ ᱟᱨ ᱡᱤᱢᱟᱹᱣᱟᱢ ᱠᱟᱱᱟ, ᱟᱢ ᱪᱮᱫᱟᱜ ᱩᱱᱤ ᱥᱟᱶᱛᱮ ᱜᱟᱞᱟᱛ ᱮᱢ ᱠᱟᱹᱢᱤᱭᱟ? ᱱᱚᱣᱟ ᱫᱚ ᱟᱢᱟᱜ 100% ᱜᱟᱞᱟᱛ ᱠᱟᱱ ᱛᱟᱢᱟ᱾ ᱮᱱᱛᱮ ᱱᱚᱣᱟ ᱠᱟᱹᱢᱤ ᱫᱚ ᱵᱟᱝ ᱪᱤᱠᱟ ᱡᱟᱹᱨᱩᱲ ᱠᱟᱱ ᱛᱟᱢᱟ᱾ ᱡᱩᱫᱤ ᱟᱢᱨᱮᱱ ᱵᱟᱵᱟ ᱦᱚᱲ ᱟᱢ ᱥᱟᱶᱛᱮ ᱜᱟᱞᱟᱛ ᱮ ᱠᱟᱹᱢᱤᱭᱮᱫᱟ, ᱛᱚ ᱟᱢ ᱪᱮᱫᱟᱜ ᱮᱢ ᱨᱮᱵᱮᱱᱟ? ᱟᱢ ᱪᱮᱫᱟᱜ ᱮᱢ ᱨᱮᱵᱮᱱᱟ? ᱟᱢ ᱦᱚᱸ ᱟᱰᱮ ᱯᱟᱥᱮ ᱦᱚᱲ ᱢᱮᱱᱟᱜ ᱠᱚᱣᱟ, ᱟᱯᱮᱨᱮᱱ ᱵᱚᱭᱦᱟ ᱢᱤᱥᱨᱟ ᱥᱮ ᱪᱮᱫ ᱮᱸᱜᱟᱛ ᱟᱯᱟᱛ ᱢᱮᱱᱟᱜ ᱠᱚ ᱛᱟᱢᱟ, ᱩᱱᱠᱩ ᱴᱷᱮᱱ ᱮᱢ ᱞᱟᱹᱭ ᱫᱟᱲᱮᱭᱟᱜ ᱜᱮᱭᱟ, "ᱤᱧ ᱥᱟᱶᱛᱮ ᱡᱟᱶᱟᱭ ᱱᱚᱝᱠᱟᱭ ᱠᱟᱹᱢᱤᱭᱮᱫᱟ᱾" ᱟᱢ ᱪᱤᱠᱟᱛᱮᱢ ᱥᱣᱤᱠᱟᱨ ᱫᱟᱲᱮᱭᱟᱜᱼᱟ? ᱠᱟᱹᱦᱤ ᱱᱟ ᱠᱟᱹᱦᱤ ᱟᱢᱟᱜ ᱦᱚᱸ ᱱᱚᱣᱟ ᱨᱮ ᱢᱮᱱᱟᱜ ᱛᱟᱢᱟ ᱢᱚᱱᱮ, ᱛᱚ ᱟᱢ ᱱᱚᱣᱟᱢ ᱪᱤᱠᱟᱭᱮᱫᱟ? ᱡᱩᱫᱤ ᱟᱢ ᱚᱱᱟ ᱨᱮ ᱢᱚᱱᱮ ᱵᱟᱝ ᱛᱟᱦᱮᱱ ᱛᱟᱢ ᱠᱷᱟᱱ, ᱚᱦᱚᱢ ᱚᱠᱚᱭ ᱡᱟᱦᱟᱸᱭ ᱮᱴᱟᱜ ᱮ ᱥᱮᱱ ᱠᱟᱛᱮ ᱟᱢ ᱦᱚᱸ ᱟᱢ ᱥᱟᱶᱛᱮ ᱜᱟᱞᱟᱛ ᱮ ᱠᱟᱹᱢᱤ ᱫᱟᱲᱮᱭᱟᱜᱼᱟ᱾ ᱱᱚᱣᱟ ᱫᱚ ᱥᱟᱨᱟᱥᱟᱨ ᱟᱢᱟᱜ ᱜᱟᱞᱟᱛ ᱠᱟᱱᱟ, ᱟᱢᱟᱜ ᱢᱚᱱᱮ ᱛᱟᱦᱮᱸ ᱠᱟᱱ ᱛᱟᱢᱟ ᱵᱚᱞᱮ ᱦᱟᱹᱱᱤ ᱱᱟᱹᱭ ᱵᱟᱵᱟ ᱦᱚᱲ ᱛᱩᱞᱩᱡ ᱜᱤᱛᱤᱡ ᱨᱮᱭᱟᱜ, ᱛᱚ ᱛᱚᱵᱮ ᱟᱹᱱᱤᱡ ᱟᱢ ᱚᱱᱟᱢ ᱠᱟᱹᱢᱤᱭᱮᱫᱟ᱾ ᱧᱮᱞ ᱜᱟᱛᱮ ᱠᱚ, ᱡᱩᱫᱤ ᱟᱢᱨᱮᱱ ᱵᱟᱵᱟ ᱦᱚᱲ ᱡᱩᱫᱤ ᱡᱟᱦᱟᱸ ᱫᱟᱞ ᱢᱮᱭᱟ ᱡᱟᱦᱟᱱᱟᱜ ᱠᱷᱟᱹᱛᱤᱨ ᱛᱮ, ᱥᱮ ᱞᱟᱜᱟᱣ ᱢᱮᱭᱟ, ᱪᱮᱫ ᱵᱟᱢ ᱞᱟᱹᱭᱟ ᱯᱮᱨᱮᱱᱴ ᱴᱷᱮᱱ? ᱞᱟᱹᱭ ᱜᱮᱭᱟᱢ, ᱪᱮᱫ ᱮᱢ ᱞᱟᱹᱭ ᱜᱮᱭᱟ? ᱟᱨ ᱪᱮᱫᱟᱜ ᱱᱚᱣᱟ ᱡᱤᱱᱤᱥ ᱵᱟᱢ ᱞᱟᱹᱭ ᱮᱫᱟ? ᱥᱮ ᱢᱟᱹᱡᱷᱤ ᱯᱟᱨᱟᱱᱤᱠ ᱢᱮᱱᱟᱜ ᱩᱱᱠᱩ ᱴᱷᱮᱱ ᱞᱟᱹᱭ ᱫᱟᱲᱮ ᱠᱮᱭᱟ, "ᱤᱧ ᱫᱚ ᱵᱟᱵᱟ ᱦᱚᱲ ᱱᱚᱝᱠᱟᱭ ᱠᱟᱹᱢᱤᱭᱮᱫᱟ᱾" ᱡᱟᱦᱟᱱᱟᱜ ᱡᱩᱫᱤ ᱫᱟᱞ ᱮᱢᱟᱱ ᱠᱷᱟᱱ ᱥᱟᱶ ᱞᱟᱹᱭᱟ, ᱟᱨ ᱡᱩᱫᱤ ᱟᱢ ᱱᱚᱣᱟᱢ ᱠᱟᱹᱢᱤᱭᱮᱫ ᱠᱟᱱ ᱠᱷᱟᱡ, ᱱᱚᱣᱟ ᱟᱢ ᱨᱮᱱ ᱡᱟᱶᱟᱭ ᱟᱢ ᱥᱟᱶᱛᱮ ᱱᱚᱝᱠᱟᱭ ᱠᱟᱹᱢᱤᱭᱮᱫ ᱠᱟᱱ ᱠᱷᱟᱡ, ᱚᱱᱟ ᱵᱟᱢ ᱞᱟᱹᱭ ᱮᱫᱟ᱾ ᱠᱟᱹᱦᱤ ᱱᱟ ᱠᱟᱹᱦᱤ ᱟᱢᱟᱜ 100% ᱜᱟᱞᱟᱛ ᱠᱟᱱ ᱛᱟᱢᱟ᱾ ᱟᱢ ᱢᱚᱱᱮ ᱢᱮᱱᱟᱜ ᱛᱟᱢᱟ, ᱚᱱᱟᱨᱮ ᱤᱪᱪᱷᱩᱠ ᱢᱮᱱᱟᱜ ᱛᱟᱢᱟ, ᱠᱟᱹᱢᱤ ᱨᱮᱭᱟᱜ ᱢᱮᱱᱟᱜ ᱛᱟᱢᱟ, ᱟᱢ ᱠᱟᱱᱟᱢ ᱜᱟᱞᱟᱛ᱾ ᱦᱮᱸ ᱜᱟᱛᱮ ᱠᱚ, ᱡᱩᱫᱤ ᱟᱯᱮᱭᱟᱜ ᱱᱚᱣᱟ ᱨᱮ ᱪᱮᱫ ᱨᱟᱭ ᱢᱮᱱᱟᱜ ᱛᱟᱵᱚᱱᱟ ᱵᱟᱹᱦᱩ ᱠᱩᱲᱤᱭᱟᱜ ᱟᱨ ᱱᱩᱠᱤᱱ ᱵᱟᱵᱟ ᱦᱚᱲᱟᱜ ᱛᱟᱞᱟ ᱨᱮ, ᱡᱟᱦᱟᱸᱭ ᱟᱡ ᱡᱟᱶᱟᱭ ᱞᱟᱹᱭ ᱠᱟᱱᱟ ᱦᱟᱸᱜ, ᱟᱡ ᱡᱟᱶᱟᱭ ᱪᱮᱫ ᱵᱟᱭ ᱵᱮᱣᱦᱟᱨ ᱠᱟᱫᱟ, ᱟᱨ ᱚᱱᱟ ᱵᱟᱝ ᱵᱩᱡᱩᱜ ᱠᱟᱱᱟ ᱵᱚᱞᱮ ᱟᱡ ᱡᱟᱶᱟᱭ ᱪᱮᱫ ᱢᱮᱱᱫᱟ ᱢᱮᱱᱛᱮ᱾ ᱴᱷᱤᱠ ᱜᱟᱛᱮ ᱠᱚ, ᱡᱩᱫᱤ ᱟᱯᱮᱭᱟᱜ ᱨᱟᱭ ᱨᱮ ᱪᱮᱫ ᱢᱮᱱᱟᱜ ᱛᱟᱯᱮᱭᱟ, ᱠᱚᱢᱮᱱᱴ ᱵᱚᱠᱥ ᱞᱟᱹᱭ ᱛᱟᱵᱚᱱ ᱯᱮ ᱯᱷᱟᱴᱟᱯᱷᱚᱴ᱾ ᱟᱨ ᱱᱮᱠᱥᱴ ᱵᱚᱱ ᱜᱟᱞᱢᱟᱨᱟᱣᱟ᱾ ᱜᱟᱛᱮ ᱠᱚ, ᱱᱚᱝᱠᱟ ᱟᱯᱮ ᱥᱟᱶᱛᱮ ᱢᱮᱱᱟᱜ ᱠᱷᱟᱡ ᱥᱮ ᱟᱯᱮ ᱥᱟᱶᱛᱮ ᱦᱩᱭᱩᱜ ᱠᱟᱱ ᱠᱷᱟᱡ, ᱠᱩᱲᱤ ᱠᱚ ᱭᱟ ᱟᱯᱮ ᱠᱩᱲᱤ ᱯᱮ ᱧᱮᱞᱮᱫ ᱠᱟᱱ ᱠᱷᱟᱡ, ᱟᱯᱮ ᱥᱟᱶᱛᱮ ᱦᱩᱭᱩᱜ ᱠᱟᱱ ᱠᱷᱟᱡ, ᱛᱚ ᱟᱯᱮ ᱨᱮᱱ ᱢᱟᱹᱡᱷᱤ ᱯᱟᱨᱟᱱᱤᱠ ᱮᱸᱜᱟᱛ ᱟᱯᱟᱛ ᱴᱷᱮᱱ ᱯᱮ ᱞᱟᱹᱭ ᱫᱟᱲᱮᱭᱟᱜᱼᱟ, ᱵᱟᱝ ᱤᱧ ᱥᱟᱶᱛᱮ ᱡᱟᱶᱟᱭ ᱱᱚᱣᱟᱭ ᱠᱟᱹᱢᱤᱭᱮᱫᱟ᱾ ᱭᱟᱨ ᱟᱢ ᱛᱷᱚᱲᱮ ᱠᱟᱱᱟᱢ ᱵᱚᱞᱮ ᱵᱟᱡᱟᱨ ᱯᱟᱛᱲᱟ ᱫᱚ ᱡᱟᱦᱟᱸᱭ ᱜᱮ ᱡᱟᱦᱟᱸ ᱞᱮᱠᱟ ᱢᱮ, ᱢᱤᱫᱴᱮᱡ ᱤᱡᱽᱡᱚᱛ ᱢᱮᱱᱟᱜ ᱛᱟᱵᱚᱱᱟ᱾ ᱛᱚ ᱡᱩᱫᱤ ᱟᱯᱮ ᱠᱩᱲᱤ ᱠᱚ ᱱᱚᱝᱠᱟ ᱯᱮ ᱠᱟᱹᱢᱤᱜ ᱠᱟᱱ ᱠᱷᱟᱡ, ᱚᱱᱟ ᱫᱚ ᱥᱟᱨᱟᱥᱟᱛ ᱜᱟᱞᱟᱛ ᱠᱟᱱᱟ᱾ ᱟᱢ ᱚᱸᱰᱮ ᱠᱷᱚᱡ ᱴᱷᱤᱠ ᱜᱮᱭᱟ, ᱚᱸᱰᱮᱢ ᱢᱮᱱᱫᱟ ᱦᱟᱹᱱᱤ ᱴᱷᱮᱱ ᱡᱟᱶᱟᱭᱚᱜᱼᱟ, ᱱᱩᱭ ᱡᱟᱶᱟᱭ ᱵᱟᱹᱜᱤ ᱛᱮ, ᱟᱢᱟᱜ ᱩᱢᱮᱨ ᱪᱟᱞᱟᱣ ᱤᱫᱤᱜ ᱠᱟᱱᱟ᱾ ᱛᱚ ᱩᱢᱮᱨ ᱪᱟᱞᱟᱜ ᱠᱟᱱ ᱠᱷᱟᱡ ᱪᱮᱫ ᱪᱤᱠᱟᱹ ᱫᱟᱲᱮᱭᱟᱜ ᱠᱟᱱᱟ? ᱟᱢᱟᱜ ᱡᱟᱦᱟᱸ ᱠᱟᱢᱟᱣ ᱨᱮᱭᱟᱜ ᱛᱟᱦᱮᱱ ᱠᱟᱱᱟ ᱥᱮ ᱞᱟᱦᱟ ᱥᱮᱫ ᱞᱮᱵᱮᱞ ᱪᱟᱞᱟᱜ ᱨᱮᱭᱟᱜ ᱠᱟᱱ ᱛᱟᱢᱟ, ᱚᱱᱟ ᱞᱮᱵᱮᱞ ᱪᱤᱠᱟᱹᱜ ᱛᱟᱢᱟ? ᱠᱟᱴᱟᱜ ᱛᱟᱢᱟ᱾ ᱟᱢ ᱯᱟᱹᱦᱤᱞ ᱡᱟᱶᱟᱭ ᱴᱷᱮᱱ ᱛᱷᱚᱲᱟ ᱢᱮᱦᱱᱚᱛ ᱠᱮᱫᱟ, ᱤᱱᱟᱹ ᱠᱟᱛᱮ ᱫᱚᱥᱟᱨ ᱡᱟᱶᱟᱭ ᱴᱷᱮᱱ ᱢᱮᱦᱱᱚᱛᱟ, ᱛᱮᱥᱟᱨ ᱡᱟᱶᱟᱭ ᱴᱷᱮᱱ ᱢᱮᱦᱱᱚᱛᱟ, ᱛᱚ ᱪᱮᱫ ᱪᱤᱠᱟᱹᱜᱼᱟ? ᱟᱢᱟᱜ ᱞᱮᱵᱮᱞ ᱜᱷᱟᱴᱟᱣ ᱪᱟᱞᱟᱜᱼᱟ᱾ ᱟᱢ ᱚᱱᱠᱟ ᱛᱮᱢ ᱵᱩᱲᱦᱤᱜᱼᱟ, ᱟᱫᱚ ᱢᱮᱱᱟ ᱟᱵᱚ ᱫᱚᱵᱚ ᱨᱮᱸᱜᱮᱡ ᱜᱮᱭᱟ᱾ ᱟᱵᱚᱣᱟᱜ ᱥᱟᱱᱛᱟᱲ ᱥᱚᱢᱟᱡᱽ ᱪᱮᱫ ᱮᱯᱷᱮᱠᱴ ᱯᱟᱲᱟᱜᱼᱟ, ᱚᱠᱟ ᱴᱷᱮᱱ ᱵᱚᱱ ᱨᱮᱸᱜᱮᱡᱚᱜᱼᱟ, ᱚᱱᱟ ᱵᱩᱡᱷᱟᱹᱣ ᱫᱟᱲᱮᱭᱟᱜ ᱠᱟᱱᱟ ᱵᱚᱱ᱾ ᱟᱨ ᱠᱚᱲᱟ ᱠᱚᱦᱚᱸ ᱦᱟᱺᱰᱤ ᱠᱚᱵᱚᱱ ᱧᱩᱭᱮᱫ ᱠᱷᱟᱹᱛᱤᱨ ᱛᱮ ᱱᱚᱣᱟ ᱠᱚ ᱛᱷᱚᱲᱟ ᱜᱟᱱ ᱩᱢᱮᱨ ᱢᱤᱫᱴᱮᱡ ᱛᱟᱦᱮᱱ ᱠᱟᱱ ᱛᱟᱵᱚᱱ ᱛᱮ ᱵᱟᱲᱟᱭ ᱫᱟᱲᱮᱭᱟᱜᱼᱟ ᱵᱚᱱ᱾ ᱢᱤᱫᱴᱮᱡ ᱩᱢᱮᱨ ᱛᱟᱦᱮᱱ ᱠᱟᱱᱟ ᱵᱚᱞᱮ ᱡᱟᱦᱟᱱᱟᱜ ᱪᱤᱠᱟ ᱨᱮᱭᱟᱜ, ᱟᱨ ᱩᱱ ᱥᱚᱢᱚᱭ ᱜᱮ ᱦᱟᱺᱰᱤᱢ ᱧᱩ ᱛᱷᱚᱠᱲᱮ ᱠᱚᱜᱼᱟ᱾ ᱠᱩᱲᱤ ᱢᱟ ᱜᱚᱜᱚ ᱦᱚᱲ ᱢᱟ ᱢᱚᱡᱽ ᱜᱮ ᱛᱟᱦᱮᱱ ᱛᱟᱢᱟ, ᱩᱱᱤ ᱦᱟᱺᱰᱤ ᱧᱩ ᱛᱮ ᱵᱟᱭ ᱪᱤᱠᱟ ᱠᱚᱜᱼᱟ, ᱚᱱᱛᱮ ᱦᱚᱲᱢᱚ ᱦᱟᱴᱟ ᱠᱷᱟᱴᱟ ᱛᱟᱦᱮᱱ ᱛᱟᱭᱟ᱾ ᱟᱨ ᱟᱢ ᱢᱟ ᱧᱩ ᱛᱷᱚᱠᱲᱮ ᱠᱚᱜ ᱛᱟᱢ ᱴᱷᱤᱠ, ᱠᱩᱸᱰᱞᱟᱹ ᱠᱚᱜ ᱛᱟᱢ ᱴᱷᱤᱠ ᱜᱮ, ᱩᱱᱤ ᱫᱚ ᱡᱟᱦᱟᱱᱟᱜ ᱡᱟᱹᱨᱩᱲᱟᱭ ᱜᱮᱭᱟ? ᱛᱚ ᱚᱱᱟ ᱠᱷᱟᱹᱛᱤᱨ ᱛᱮᱦᱚᱸ ᱛᱷᱚᱲᱟ ᱜᱟᱱ ᱠᱩᱲᱤ ᱦᱚᱲ ᱜᱚᱞᱚᱛ ᱠᱚ ᱩᱴᱷᱟᱹᱣ ᱮᱫᱟ᱾ ᱟᱨ ᱡᱟᱦᱟᱱᱟᱜ ᱥᱚᱢᱚᱭ ᱨᱮ ᱵᱟᱢ ᱠᱩᱞᱤ ᱡᱩᱲᱟᱹᱣ ᱫᱟᱲᱮᱭᱟᱭ ᱛᱮ ᱩᱱᱤ ᱦᱚᱸ ᱛᱷᱚᱲᱟ ᱜᱟᱱ ᱜᱚᱞᱚᱛ ᱠᱚ ᱩᱴᱷᱟᱹᱣ ᱮᱫᱟ᱾ ᱟᱨ ᱥᱮᱭᱟᱨ ᱟᱵᱚᱨᱮᱱ ᱦᱚᱲ ᱠᱚ ᱛᱤᱱᱟᱹᱜ ᱜᱟᱱ ᱠᱚ ᱠᱷᱚᱡᱚᱜ ᱠᱟᱱᱟ, ᱪᱮᱫ ᱠᱚ ᱠᱷᱚᱡᱚᱜ ᱠᱟᱱᱟ? ᱛᱷᱚᱲᱟ ᱜᱟᱱ ᱠᱷᱟᱹᱞᱤ ᱡᱚᱢ ᱥᱚᱢᱚᱭ ᱟᱨ ᱛᱷᱚᱲᱟ ᱡᱚᱢ ᱠᱚ ᱠᱷᱚᱡᱚᱜ ᱠᱟᱱᱟ, ᱟᱨ ᱛᱷᱚᱲᱟ ᱜᱟᱱ ᱡᱟᱹᱥᱛᱤ ᱫᱚ ᱵᱟᱠᱚ ᱠᱷᱚᱡᱚᱜ ᱠᱟᱱᱟ, ᱤᱱᱟᱹ ᱵᱟᱵᱚᱱ ᱠᱩᱞᱟᱹᱣ ᱫᱟᱲᱮᱭᱟᱠᱚ ᱠᱟᱱᱟ᱾ ᱛᱟᱨᱯᱚᱨ ᱵᱟᱵᱟ ᱦᱚᱲ ᱡᱟᱱᱟᱢ ᱛᱮ ᱪᱮᱫ ᱦᱩᱭᱩᱜ ᱠᱟᱱ ᱛᱟᱵᱚᱱᱟ? ᱪᱮᱫ ᱦᱚᱸ ᱵᱟᱝ᱾ ᱭᱟ ᱛᱷᱚᱲᱟ ᱜᱟᱱ ᱵᱚᱱ ᱦᱩᱫᱤᱥᱟ, ᱟᱵᱚᱣᱟᱜ ᱜᱷᱟᱨᱚᱸᱡᱽ ᱵᱟᱹᱜᱤ ᱛᱮ ᱥᱟᱱᱛᱟᱲ ᱥᱚᱢᱟᱡᱽ ᱛᱷᱚᱲᱟ ᱵᱚᱱ ᱦᱩᱫᱤᱥᱟ, ᱪᱮᱫ ᱞᱮᱠᱟ ᱛᱮᱵᱚᱱ ᱞᱟᱦᱟ ᱥᱮᱡᱟ᱾ ᱥᱟᱱᱟᱢᱟᱜ ᱥᱚᱢᱟᱡᱽ ᱞᱟᱦᱟ ᱪᱟᱞᱟᱜ ᱠᱟᱱᱟ, ᱟᱵᱚ ᱫᱚ ᱛᱟᱭᱱᱚᱢ ᱥᱮᱫ ᱵᱚᱱ ᱪᱟᱞᱟᱜ ᱠᱟᱱᱟ᱾ ᱞᱟᱹᱴᱩ ᱞᱟᱹᱴᱩ ᱯᱳᱥᱴ ᱨᱮᱠᱚ ᱪᱟᱞᱟᱜ ᱠᱟᱱᱟ, ᱟᱵᱚ ᱫᱚ ᱞᱟᱛᱟᱨ ᱯᱳᱥᱴ ᱨᱮᱵᱚᱱ ᱛᱟᱦᱮᱱ ᱠᱟᱱᱟ᱾ ᱭᱟᱨ ᱱᱚᱝᱠᱟ ᱵᱚᱱ ᱦᱩᱫᱤᱥᱟ ᱛᱚᱵᱮ ᱛᱚ ᱵᱚᱞᱮ ᱟᱵᱚ ᱪᱮᱛᱟᱱ ᱥᱮᱫ ᱵᱚᱱ ᱪᱟᱞᱟᱜᱼᱟ᱾ ᱤᱭᱟᱹ ᱠᱚᱲᱟ ᱠᱚ ᱱᱚᱝᱠᱟ ᱦᱟᱺᱰᱤ ᱠᱚᱢ ᱧᱚᱜ ᱵᱚᱱ ᱧᱩᱭ, ᱯᱚᱨᱚᱵᱽ ᱯᱚᱨᱵᱚᱥ ᱫᱚ ᱴᱷᱤᱠ ᱜᱮᱭᱟ, ᱯᱚᱨᱚᱵᱽ ᱠᱚᱨᱮ ᱵᱚᱱ ᱧᱩᱭ ᱛᱷᱚᱲᱟ ᱜᱟᱱ, ᱟᱨ ᱴᱷᱤᱠ ᱜᱮᱭᱟ, ᱵᱚᱞᱮ ᱡᱟᱦᱟᱸ ᱛᱤᱥᱚᱜ ᱜᱮ ᱡᱟᱦᱟᱸ ᱞᱮᱠᱟᱢ ᱧᱩ ᱛᱷᱚᱠᱲᱮ ᱠᱚᱜ, ᱚᱱᱟ ᱫᱚ ᱟᱹᱰᱤ ᱠᱷᱟᱨᱟᱯ ᱡᱤᱱᱤᱥ ᱢᱮᱛᱟᱜ ᱠᱟᱱᱟ᱾ ᱮᱱᱛᱮ ᱤᱧᱟᱹᱜ ᱱᱚᱡᱚᱨ ᱨᱮᱫᱚ ᱟᱹᱰᱤ ᱠᱷᱟᱨᱟᱯ ᱜᱮᱭᱟ᱾ ᱟᱢᱟᱜ ᱱᱚᱡᱚᱨ ᱨᱮ ᱪᱮᱫ ᱢᱮᱱᱟᱜᱼᱟ ᱚᱱᱟ ᱫᱚ ᱵᱟᱹᱧ ᱵᱟᱲᱟᱭᱟ, ᱟᱢ ᱠᱚᱢᱮᱱᱴ ᱵᱚᱠᱥ ᱨᱮ ᱞᱟᱹᱭ ᱢᱮ᱾ ᱟᱨ ᱦᱮᱸ ᱜᱟᱛᱮ ᱠᱚ, ᱠᱩᱲᱤ ᱠᱷᱚᱱ ᱦᱚᱸ ᱡᱟᱦᱟᱸ ᱱᱚᱣᱟ ᱯᱮ ᱠᱟᱹᱢᱤᱭᱮᱫᱟ, ᱱᱚᱣᱟ ᱫᱚ ᱥᱟᱨᱟᱥᱟᱨ ᱜᱟᱞᱟᱛ ᱜᱮᱭᱟ᱾ ᱚᱱᱟ ᱥᱟᱶᱛᱮ ᱜᱟᱞᱟᱛ ᱦᱩᱭᱩᱜ ᱠᱟᱱ ᱠᱷᱟᱡ, ᱱᱚᱣᱟ ᱜᱟᱞᱟᱛ ᱨᱚᱠᱟ ᱨᱮᱭᱟᱜ ᱟᱛᱳ ᱨᱮᱱ ᱦᱚᱲ ᱢᱮᱱᱟᱜ ᱠᱚᱣᱟ᱾ ᱟᱢ ᱡᱩᱫᱤ ᱟᱢ ᱴᱷᱮᱱ ᱵᱟᱵᱟ ᱦᱚᱲᱮ ᱪᱟᱞᱟᱜ ᱠᱟᱱ ᱠᱷᱟᱡ, ᱦᱟᱞᱞᱟ ᱜᱩᱞᱞᱟ ᱨᱮ ᱢᱮᱱᱟᱜ ᱜᱮᱭᱟ᱾ ᱴᱷᱤᱠ ᱜᱟᱛᱮ ᱠᱚ, ᱡᱟᱹᱥᱛᱤᱧ ᱢᱮᱱᱟ, ᱟᱨ ᱡᱟᱹᱥᱛᱤ ᱵᱟᱝ ᱢᱮᱱ ᱥᱟᱱᱟᱭᱮᱫᱤᱧᱟ, ᱵᱩᱡᱷᱟᱹᱣ ᱦᱚᱲ ᱱᱟᱯᱮ᱾ ᱟᱨ ᱞᱟᱦᱟ ᱥᱮᱫ ᱵᱚᱱ ᱧᱮᱞ ᱤᱫᱤᱭᱟ ᱠᱚᱢᱮᱱᱴ ᱵᱚᱠᱥ ᱨᱮ, ᱟᱨ ᱱᱮᱠᱥᱴ ᱵᱷᱤᱰᱤᱭᱳ ᱧᱟᱯᱟᱢ᱾ ᱱᱚᱣᱟ ᱵᱷᱤᱰᱤᱭᱳ ᱦᱚᱸ ᱚᱠᱟᱨᱮ ᱦᱮᱱᱟᱜᱼᱟ ᱚᱱᱟ ᱫᱚ ᱵᱟᱝ ᱵᱟᱲᱟᱭ ᱠᱟᱱᱟ, ᱵᱚᱞᱮ ᱯᱷᱩᱴᱟᱹᱯᱷᱩᱴᱤ ᱡᱩᱫᱤ ᱵᱟᱲᱟᱭᱚᱜᱼᱟ ᱛᱚᱧ ᱞᱟᱹᱭ ᱟᱵᱚᱱᱟ᱾ ᱟᱨ